ᱦᱮᱞᱳ ᱜᱟᱛᱮ ᱠᱚ, ᱥᱟᱱᱟᱢ ᱠᱚᱜᱮ ᱜᱩᱰ ᱢᱚᱨᱱᱤᱝ, ᱡᱚᱦᱟᱨ᱾ ᱟᱨ ᱱᱚᱜᱼᱚ ᱱᱤᱛᱚᱜ ᱵᱟᱸᱫᱷ ᱥᱮᱱ ᱪᱟᱞᱟᱣ ᱦᱩᱭᱩᱜ ᱞᱟᱹᱜᱤᱫ, ᱦᱟᱥᱵᱮᱱᱰ, ᱤᱧ ᱟᱨ ᱤᱧ ᱟᱭᱳ᱾ ᱛᱚ ᱪᱟᱞᱟᱜ ᱞᱟᱹᱜᱤᱫ ᱟᱞᱮ, ᱛᱟᱭ ᱟᱯᱮ ᱥᱟᱝ ᱥᱮᱭᱟᱨ ᱦᱩᱭᱩᱜ ᱞᱟᱹᱜᱤᱫᱼᱟ᱾ ᱟᱨ ᱱᱤᱛᱚᱜ ᱵᱟᱡᱟᱜ ᱠᱟᱱᱟ 8ᱴᱟ᱾ ᱛᱚ ᱪᱮᱫ ᱦᱚᱸ ᱵᱨᱮᱠᱯᱷᱟᱥᱴ ᱠᱚ ᱟᱹᱣᱨᱤ ᱦᱩᱭᱩᱜᱼᱟ᱾ ᱯᱩᱭᱞᱩ ᱚᱲᱟᱜ ᱨᱮᱱᱟᱜ ᱡᱟᱦᱟᱸ ᱵᱟᱥᱤ ᱠᱟᱹᱢᱤ ᱠᱚᱨᱟᱣ ᱠᱟᱛᱮ, ᱫᱟᱹᱛᱟᱹᱱᱤ ᱥᱟᱵ ᱠᱟᱛᱮ ᱱᱤᱛᱚᱜ ᱫᱩᱲᱩᱵ ᱦᱩᱭᱩᱜ ᱠᱟᱱᱟ᱾ ᱦᱳᱭ, ᱥᱟᱵ ᱟᱠᱟᱫᱟᱹᱧ᱾ ᱥᱟᱵ ᱟᱠᱟᱫᱟᱹᱧ ᱠᱚᱞᱜᱮᱴ᱾ ᱛᱚ ᱚᱱᱛᱮ ᱨᱮᱜᱮ ᱫᱟᱹᱛᱟᱹᱱᱤ ᱵᱟᱲᱟ ᱦᱩᱭᱩᱜᱼᱟ, ᱪᱟ ᱠᱚ ᱚᱱᱛᱮ ᱨᱮ ᱧᱩ ᱦᱩᱭᱩᱜᱼᱟ, ᱛᱟᱨᱯᱚᱨᱮ ᱟᱫᱚ ᱧᱮᱞ ᱵᱟᱲᱟ ᱠᱟᱛᱮ ᱦᱮᱡ ᱦᱩᱭᱩᱜᱼᱟ᱾ ᱟᱨ ᱤᱧ ᱟᱭᱳ ᱯᱩᱭᱞᱩ ᱴᱟᱭᱤᱢᱮ ᱦᱤᱡᱩᱜ ᱠᱟᱱᱟ, ᱛᱟᱭ ᱩᱱᱤ ᱦᱚᱸ ᱩᱫᱩᱜ ᱦᱩᱭᱩᱜᱼᱟ ᱱᱚᱱᱛᱮᱱᱟᱜ᱾ ᱤᱧ ᱦᱚᱸᱧ ᱧᱮᱞ ᱛᱟᱨᱟᱭᱟ, ᱩᱱᱤ ᱦᱚᱸᱭ ᱧᱮᱞ ᱛᱟᱨᱟᱭᱟ, ᱡᱮᱦᱮᱛᱩ ᱤᱧᱟᱹᱜ ᱦᱚᱸ ᱩᱱᱟᱹᱜ ᱦᱮᱡ ᱵᱟᱝ ᱦᱩᱭᱩᱜ ᱜᱮᱭᱟ ᱛᱟᱭ᱾ ᱛᱚ ᱚᱱᱟᱛᱮ ᱪᱚᱞᱚ᱾ ᱱᱚᱜᱼᱚᱭ ᱱᱤᱛᱚᱜ ᱜᱟᱹᱰᱤ ᱛᱮᱞᱮ ᱪᱟᱞᱟᱜ ᱞᱟᱹᱜᱤᱫᱼᱟ᱾ ᱛᱚ ᱪᱚᱞᱚ, ᱛᱤᱱᱟᱹᱜ ᱜᱟᱱ ᱨᱟᱥᱛᱟ ᱛᱮ ᱠᱟᱰᱟ ᱠᱚ ᱤᱫᱤᱭᱮᱫ ᱠᱚᱣᱟ ᱩᱱᱠᱩ ᱛᱟᱨᱟ᱾ ᱵᱟᱠᱚ ᱵᱩᱡᱷᱟᱹᱜ ᱠᱟᱱᱟ᱾ ᱱᱟᱥᱮ ᱱᱟᱥᱮ ᱟᱹᱜᱩᱭ ᱢᱮ᱾ ᱪᱮᱫ? ᱵᱟᱢ ᱟᱹᱜᱩ ᱞᱮᱜᱼᱟ? ᱚᱲᱟᱜ ᱟᱹᱜᱩᱣᱟᱢᱟᱹᱧ᱾ ᱡᱷᱩᱞᱟᱹ ᱫᱚ ᱵᱟᱢ ᱟᱹᱜᱩ ᱠᱟᱜᱼᱟ? ᱟᱸᱡᱚᱢ ᱫᱟᱢ? ᱛᱟᱦᱮᱱᱟ, ᱵᱟᱝ ᱞᱟᱜᱟᱜᱼᱟ ᱛᱚᱵᱮ᱾ ᱱᱚᱜᱼᱚᱭ ᱠᱮᱱᱮᱞ ᱴᱷᱮᱱ ᱞᱮ ᱦᱮᱡ ᱮᱱᱟ᱾ ᱚᱱᱟ ᱠᱚ ᱛᱩᱯᱩᱱ ᱜᱟᱰᱟ ᱞᱮᱠᱟ᱾ ᱱᱚᱜᱼᱚᱭ ᱛᱟᱞᱟᱝ ᱵᱤᱨᱠᱷᱟᱢ ᱠᱮᱱᱮᱞ ᱞᱮ ᱦᱮᱡ ᱟᱠᱟᱱᱟ᱾ ᱟᱹᱰᱤ ᱥᱮᱬᱟ ᱵᱤᱨ ᱯᱷᱟᱨᱢ᱾ ᱟᱹᱰᱤ ᱢᱚᱴᱟ ᱛᱮᱠᱚ ᱠᱚᱨᱟᱣ ᱟᱠᱟᱫᱼᱟ ᱱᱚᱣᱟ ᱫᱚ᱾ ᱦᱟᱱᱟ ᱨᱟᱹᱯᱩᱫᱚᱜ ᱦᱟᱱᱟ ᱫᱚ ᱦᱳᱭ, ᱦᱟᱱᱟ ᱨᱟᱹᱯᱩᱫᱚᱜ ᱠᱟᱱᱛᱮ ᱱᱚᱣᱟ ᱠᱚ ᱛᱮᱭᱟᱨᱮᱫᱼᱟ᱾ ᱫᱟᱜ ᱫᱚ ᱵᱮᱥᱤ ᱫᱚ ᱵᱟᱹᱪᱩᱜ ᱟᱹᱱᱤᱡ᱾ ᱱᱩᱱᱟᱹᱜ ᱴᱟ ᱫᱟᱜ ᱯᱮᱨᱮᱡᱚᱜ ᱜᱮᱭᱟ ᱪᱮᱫ ᱪᱚᱝ᱾ ᱟᱨ ᱚᱱᱟ ᱫᱟᱜ ᱫᱚ ᱚᱠᱟ ᱥᱮᱱ ᱠᱚ ᱤᱫᱤᱭᱮᱫᱼᱟ? ᱱᱚᱜᱼᱚᱭ ᱯᱟᱭᱤᱯ ᱛᱮ? ᱫᱟᱜ ᱠᱚ ᱟᱲᱟᱜᱟ ᱪᱮᱫ ᱪᱚᱝ᱾ ᱦᱮᱸ? ᱫᱟᱜ ᱠᱚ ᱟᱲᱟᱜᱟ ᱪᱮᱫ ᱪᱚᱝ᱾ ᱟᱲᱟᱜᱟ ᱠᱚ, ᱵᱟᱠᱷᱟᱱ ᱠᱚ ᱴᱟᱱᱟᱣᱟ᱾ ᱚᱱᱟ ᱵᱟᱨᱭᱟ ᱢᱚᱫᱽᱫᱷᱮ ᱡᱟᱦᱟᱸ ᱜᱮ ᱢᱤᱫᱴᱟᱝ ᱦᱩᱭᱩᱜᱼᱟ᱾ ᱵᱟᱝ ᱰᱷᱚᱰᱟ ᱜᱮᱭᱟ, ᱦᱮᱸ? ᱚᱠᱟ ᱠᱷᱚᱱ ᱪᱚ ᱫᱟᱜ ᱫᱚ ᱦᱤᱡᱩᱜ ᱠᱟᱱᱟ᱾ ᱦᱟᱱᱟᱴᱟᱜ ᱵᱨᱤᱡᱽ ᱛᱟᱦᱮᱸ ᱠᱟᱱᱟ, ᱮᱠᱫᱚᱢ ᱨᱟᱹᱯᱩᱫ ᱪᱟᱵᱟ ᱟᱠᱟᱱᱟ᱾ ᱚᱸᱰᱮ ᱡᱟᱦᱟᱸ ᱛᱷᱩᱢᱵᱤ ᱠᱚ ᱧᱮᱞ ᱢᱮ, ᱛᱷᱩᱢᱵᱤ ᱠᱚᱦᱚᱸ ᱤᱭᱟᱹ ᱛᱚ ᱠᱚᱢ ᱢᱟᱨᱮ ᱱᱚᱣᱟ ᱫᱚ ᱟᱹᱰᱤ ᱦᱟᱱᱟ ᱨᱮᱱᱟᱜ ᱛᱷᱩᱢᱵᱤ ᱠᱚᱫᱚ ᱯᱩᱨᱟᱹ ᱤᱭᱟᱹ ᱩᱛᱟᱹᱨ ᱟᱠᱟᱱᱟ, ᱦᱮᱲ ᱪᱟᱵᱟ ᱟᱠᱟᱱᱟ᱾ ᱦᱟᱱᱮ ᱦᱟᱱᱠᱟ ᱜᱳᱞ ᱜᱳᱞ ᱛᱟᱦᱮᱸ ᱠᱟᱱᱟ᱾ ᱱᱚᱣᱟ ᱫᱚ ᱥᱟᱫᱷᱤᱱᱚᱛᱟ ᱤᱭᱟᱹ ᱯᱚᱨᱮ ᱵᱟᱠᱷᱟᱱ ᱞᱟᱦᱟ ᱚᱱᱟ ᱡᱩᱜᱽ ᱨᱮᱱᱟᱜ ᱠᱟᱱᱟ᱾ ᱠᱮᱱᱮᱞ ᱫᱚ ᱯᱚᱨᱮ ᱠᱚ ᱡᱩᱛ ᱠᱟᱜᱼᱟ᱾ ᱩᱱᱟᱜ ᱠᱟᱱᱟ, ᱛᱟᱦᱞᱮ ᱩᱱᱟᱹᱜ ᱵᱚᱪᱷᱚᱨ ᱨᱮᱱᱟᱜ ᱧᱮᱞ ᱟᱢ ᱛᱚ, ᱞᱳᱦᱟᱹ ᱠᱚ ᱩᱰᱩᱠ ᱪᱟᱵᱟ ᱟᱠᱟᱱᱟ, ᱢᱚᱴᱟ ᱢᱚᱴᱟ ᱞᱳᱦᱟᱹ᱾ ᱦᱳᱭ, ᱦᱳᱭ᱾ ᱡᱩᱛ ᱫᱚᱠᱚ ᱡᱩᱛ ᱠᱟᱜᱼᱟ, ᱠᱤᱱᱛᱩ ᱟᱫᱚ ᱚᱱᱟ ᱫᱚ ᱩᱱᱟᱹᱜ ᱵᱚᱪᱷᱚᱨ ᱨᱮᱱᱟᱜ ᱛᱚ ᱢᱤᱫᱴᱟᱝ ᱡᱚᱛᱚ ᱨᱮᱱᱟᱜ ᱜᱮ ᱛᱚ ᱞᱤᱢᱤᱴ ᱛᱟᱦᱮᱱᱟ ᱛᱚ, ᱵᱷᱮᱞᱤᱰᱤᱴᱤ ᱛᱟᱦᱮᱱᱟ᱾ ᱢᱟᱱᱮ ᱢᱚᱴᱟᱢᱩᱴᱤ ᱪᱟᱹᱞᱩ ᱱᱚᱣᱟ᱾ ᱱᱚᱜᱼᱚᱭ ᱱᱤᱛᱚᱜ ᱠᱮᱱᱮᱞ ᱥᱩᱨ ᱨᱮ ᱫᱩᱲᱩᱵ ᱦᱩᱭ ᱠᱟᱱᱟ, ᱚᱱᱟ ᱯᱟᱹᱪᱷᱞᱟᱹ ᱨᱮ ᱠᱮᱱᱮᱞ, ᱟᱹᱰᱤ ᱜᱟᱱ ᱦᱚᱲ ᱦᱟᱱᱛᱮ ᱨᱮᱠᱚ ᱛᱩᱯᱩᱱ ᱠᱟᱱᱟ, ᱟᱨ ᱚᱱᱛᱮ ᱡᱮᱰᱮ ᱨᱮ ᱫᱩᱲᱩᱵ ᱦᱩᱭ ᱠᱟᱱᱟ, ᱦᱟᱥᱵᱮᱱᱰ ᱪᱮᱫ ᱠᱚᱪᱚ ᱟᱹᱜᱩᱭᱮᱫᱼᱟᱭ᱾ ᱛᱚ ᱱᱚᱝᱠᱟ ᱠᱮᱱᱮᱞ ᱧᱮᱞ ᱦᱮᱡ ᱦᱩᱭ ᱠᱟᱱᱟ ᱫᱤᱥᱚᱢ ᱥᱮᱫ ᱨᱮ, ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱟᱨ ᱱᱟᱣᱟ ᱵᱨᱤᱡᱽ ᱥᱩᱨ ᱨᱮ, ᱢᱟᱱᱮ ᱢᱟᱨᱮ ᱵᱨᱤᱡᱽ ᱥᱩᱨ ᱨᱮ ᱫᱩᱲᱩᱵ ᱦᱩᱭ ᱠᱟᱱᱟ᱾